ᱫᱟᱫᱟ, ᱢᱤᱫᱴᱮᱡ ᱯᱟᱴᱷᱟ ᱩᱫᱩᱜ ᱤᱧ ᱢᱮᱥᱮ᱾ ᱱᱩᱭ ᱧᱮᱞᱮ ᱢᱮ, ᱦᱟᱭ ᱠᱳᱣᱟᱞᱤᱴᱤ ᱯᱟᱴᱷᱟ᱾ ᱦᱟᱭ ᱠᱳᱣᱟᱞᱤᱴᱤ? ᱦᱟᱭ ᱠᱳᱣᱟᱞᱤᱴᱤ ᱫᱚ ᱵᱟᱝ, ᱛᱷᱚᱲᱟ ᱥᱟᱥᱛᱟ ᱣᱟᱞᱟ ᱩᱫᱩᱜ ᱤᱧ ᱢᱮ᱾ ᱱᱩᱭ ᱧᱮᱞᱮ ᱢᱮ ᱛᱟᱦᱞᱮ, ᱥᱚᱥᱛᱟ ᱣᱟᱞᱟ᱾ ये क्या है? ᱱᱚᱣᱟ ᱜᱮ ᱛᱚ ᱦᱩᱭᱩᱜ ᱠᱟᱱᱟ ᱛᱮᱦᱮᱧᱟᱜ ᱴᱚᱯᱤᱠ ᱫᱚ, ᱤᱪᱪᱷᱟᱫᱷᱟᱨᱤ ᱯᱟᱴᱷᱟ᱾ अभी मजा आएगा ना भिड़ू। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧ᱾ ᱛᱚ ᱪᱚᱞᱚ ᱟᱨ ᱵᱮᱥᱤ ᱵᱟᱝ ᱡᱷᱟᱲ ᱯᱚᱠᱚᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱚᱠᱚᱢ ᱠᱟᱛᱮ ᱛᱮᱦᱮᱧ ᱫᱚ ᱱᱩᱠᱤᱱ ᱤᱪᱪᱷᱟᱫᱷᱟᱨᱤ ᱯᱟᱴᱷᱟ ᱯᱟᱴᱷᱤ ᱠᱤᱱ ᱱᱤᱭᱮ ᱜᱮᱵᱚᱱ ᱧᱮᱞᱟ᱾ ᱟᱪᱪᱷᱟ᱾ ᱡᱤᱵᱚᱱ ᱨᱮ ᱚᱱᱮᱠ ᱫᱷᱚᱨᱚᱱᱮᱨ ᱦᱚᱲᱤᱧ ᱧᱮᱞ ᱟᱠᱟᱫ ᱠᱚᱣᱟ, ᱠᱤᱱᱛᱩ ᱱᱚᱝᱠᱟᱱ ᱰᱷᱤᱢᱱᱟ ᱰᱷᱤᱢᱱᱤ ᱦᱚᱲ ᱫᱚ ᱡᱤᱵᱚᱱ ᱨᱮ ᱯᱨᱚᱛᱷᱚᱢ ᱵᱟᱨᱤᱧ ᱧᱮᱞᱮᱫ ᱠᱤᱱᱟ᱾ ᱢᱟᱱᱮ ᱵᱷᱤᱭᱩᱡᱽ ᱧᱟᱢ ᱞᱟᱹᱜᱤᱫ ᱜᱮ ᱠᱩᱪ ᱵᱷᱤ, ᱠᱩᱪ ᱵᱷᱤ, ᱩᱱᱟᱹᱜ ᱞᱟᱛᱟᱨ ᱨᱮ ᱟᱬᱜᱚ ᱫᱟᱲᱮᱭᱟᱜ ᱠᱟᱱᱟ, ᱵᱩᱡᱽ ᱜᱮ ᱵᱟᱢ ᱧᱟᱢᱟ᱾ ᱵᱟᱯᱨᱮ ᱵᱟᱯᱨᱮ, ᱱᱩᱠᱤᱱ ᱫᱚ ᱵᱷᱚᱜᱚᱵᱟᱱ ᱢᱟᱱᱮ ᱵᱷᱩᱞ ᱛᱮ ᱦᱚᱲ ᱡᱚᱱᱢᱚᱭ ᱮᱢ ᱟᱠᱟᱫ ᱠᱤᱱᱟ᱾ ᱵᱷᱚᱜᱚᱵᱟᱱ ᱛᱮ ᱤᱭᱟᱹ ᱞᱮᱫᱟ, ᱯᱞᱮᱱ ᱞᱮᱫᱟ ᱡᱮ ᱱᱩᱠᱤᱱ ᱫᱚ ᱯᱟᱴᱷᱟ ᱯᱟᱹᱴᱷᱤ ᱡᱚᱱᱢᱚᱭ ᱮᱢᱟ ᱠᱤᱱᱟ, ᱢᱮᱨᱚᱢ ᱡᱚᱱᱢᱚᱭ ᱮᱢᱟ ᱠᱤᱱᱟ, ᱠᱤᱱᱛᱩ ᱵᱷᱚᱜᱚᱵᱟᱱ ᱵᱷᱩᱞ ᱠᱟᱛᱮ ᱩᱱᱠᱤᱱ ᱫᱚ ᱦᱚᱲ ᱡᱚᱱᱢᱚ, ᱢᱟᱹᱱᱢᱤ ᱡᱚᱱᱢᱚ ᱮᱢ ᱟᱠᱟᱫ ᱠᱤᱱ᱾ ᱵᱚᱞᱮᱱ ᱠᱤ? ᱵᱟᱠᱷᱟᱡ ᱫᱚ ᱟᱯᱮ ᱜᱮ ᱢᱚᱱᱮᱭ ᱯᱮ ᱵᱟ, ᱡᱩᱫᱤ ᱥᱟᱫᱷᱟᱨᱚᱱ ᱦᱚᱲᱮᱢ ᱛᱟᱦᱮᱸ ᱞᱮᱱ ᱠᱷᱟᱱ ᱱᱚᱝᱠᱟ ᱵᱷᱤᱰᱤᱭᱳ ᱡᱩᱛ ᱠᱮᱭᱟ? ᱵᱮ, ᱵᱟ, ᱵᱮ, ᱵᱮ᱾ ᱯᱟᱴᱷᱟ ᱡᱟᱹᱱᱤᱡ ᱚᱱᱠᱟ ᱵᱟᱠᱚ ᱠᱚᱨᱟᱣ ᱛᱟᱦᱮᱱ, ᱡᱮᱢᱚᱱ ᱱᱩᱭ ᱦᱮᱨᱮᱞᱮ ᱠᱚᱨᱟᱣ ᱛᱟᱦᱮᱱᱟ, ᱢᱟᱱᱮ ᱱᱩᱭ ᱵᱟᱵᱟ ᱦᱚᱲᱮ ᱠᱚᱨᱟᱣ ᱛᱟᱦᱮᱱᱟ᱾ ᱴᱷᱤᱠ ᱵᱚᱞᱮᱪᱷᱚ᱾ ᱟᱨᱮ ᱵᱷᱟᱭ, ᱱᱚᱨᱢᱟᱞ ᱵᱷᱤᱰᱤᱭᱳ ᱦᱚᱸ ᱤᱭᱟᱹ ᱡᱩᱛ ᱜᱟᱱᱚᱜ ᱛᱟᱵᱮᱱ ᱜᱮᱭᱟ, ᱟᱵᱮᱱ ᱱᱤᱛᱚᱜ ᱵᱮᱱ ᱠᱟᱯᱮᱞ ᱠᱟᱱ ᱜᱮᱭᱟ, ᱱᱚᱨᱢᱟᱞ ᱵᱷᱤᱰᱤᱭᱳ ᱵᱮᱱ ᱡᱩᱛ ᱨᱮᱦᱚᱸ ᱵᱷᱤᱭᱩᱡᱽ ᱦᱤᱡᱩᱜᱼᱟ, ᱥᱮ ᱫᱚ ᱚᱱᱠᱟ ᱰᱷᱮᱝᱱᱟ ᱵᱟᱵᱮᱱ ᱠᱚᱨᱟᱣ ᱞᱮᱠᱷᱟᱡ ᱜᱮ ᱵᱟᱝ ᱦᱩᱭᱩᱜᱼᱟ᱾ ᱢᱟᱱᱮ ᱵᱷᱤᱭᱩᱡᱽ ᱧᱟᱢ ᱞᱟᱹᱜᱤᱫ ᱠᱩᱪ ᱵᱷᱤ ᱵᱷᱟᱭ, ᱜᱷᱟᱱᱮ ᱯᱟᱴᱷᱟ ᱠᱤᱱ ᱡᱩᱛᱩᱜ ᱠᱟᱱᱟ, ᱜᱷᱟᱱᱮ ᱥᱮᱛᱟ ᱠᱤᱱ ᱡᱩᱛᱩᱜ ᱠᱟᱱᱟ᱾ ᱪᱷᱤ, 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 ᱪᱷᱤ᱾ ᱪᱟᱸᱫᱳ ᱵᱚᱸᱜᱟ ᱢᱟᱹᱱᱢᱤ ᱡᱚᱱᱢᱚᱭ ᱮᱢ ᱠᱟᱜ ᱢᱮ ᱫᱚ ᱦᱚᱲ ᱱᱤᱭᱮ ᱜᱮ ᱵᱷᱤᱰᱤᱭᱳ ᱡᱩᱛ ᱵᱮᱱ, ᱦᱚᱲ ᱪᱮᱫᱠᱟ ᱠᱚ ᱡᱩᱛᱟ ᱱᱚᱨᱢᱟᱞ ᱵᱷᱤᱰᱤᱭᱳ, ᱥᱮ ᱫᱚ ᱟᱢ ᱫᱚ ᱱᱩᱠᱤ ᱪᱷᱟᱹᱜᱩᱞᱤ ᱥᱟᱱᱟᱭᱮᱫ, ᱢᱮᱨᱚᱢ ᱡᱩᱛ ᱥᱟᱱᱟᱭᱮᱫ ᱢᱮᱱᱟ ᱠᱤ? ᱫᱮᱱ ᱞᱮ ᱠᱷᱟᱹᱥᱤ ᱠᱟᱵᱮᱱ ᱠᱟᱱᱟ ᱛᱟᱦᱞᱮ, ᱫᱮᱱ ᱟᱢ ᱞᱮ ᱠᱷᱟᱹᱥᱤ ᱠᱟᱢ ᱠᱟᱱᱟ᱾ ᱦᱮᱸ ᱛᱚ ᱵᱟᱝ᱾ ᱟᱨ ᱢᱤᱫᱴᱮᱱ ᱫᱚ ᱵᱟᱝ ᱡᱮ ᱢᱤᱫᱴᱮᱱ ᱵᱷᱤᱰᱤᱭᱳ ᱡᱩᱛ ᱠᱟᱛᱮ ᱱᱚᱝᱠᱟᱱᱟ, ᱱᱩᱭᱟᱜ ᱤᱱᱥᱴᱟᱜᱨᱟᱢ ᱪᱟᱞᱟᱜ ᱟᱢ ᱵᱟᱝ, ᱥᱩᱫᱷᱩ ᱚᱱᱠᱟ ᱫᱟᱜ ᱫᱟᱜ ᱵᱚᱫᱟ ᱯᱟᱴᱷᱟ ᱞᱮᱠᱟᱱᱟᱜ ᱵᱷᱤᱰᱤᱭᱳ ᱜᱮᱢ ᱧᱟᱢ ᱛᱟᱹᱠᱤᱱᱟ ᱵᱟᱱᱟ ᱦᱚᱲᱟᱜ ᱜᱮ᱾ কি আশ্চর্য কথা! ᱱᱩᱭ ᱦᱚᱲ ᱫᱚ ᱚᱱᱠᱟᱭ ᱢᱮᱨᱚᱢ ᱯᱟᱴᱷᱟ ᱞᱮᱠᱟ, ᱟᱨ ᱱᱩᱭ ᱠᱩᱲᱤ ᱫᱚ ᱠᱷᱟᱹᱞᱤ ᱱᱚᱝᱠᱟ ᱟᱨ ᱠᱮᱢᱨᱟ ᱥᱮᱫ ᱠᱚᱭᱚᱜᱟ, ᱱᱚᱝᱠᱟ ᱟᱨ ᱥᱮᱬᱟᱭ ᱱᱚᱝᱠᱟ ᱠᱟᱛᱮ ᱟᱨ ᱠᱮᱢᱨᱟ ᱥᱮᱫ ᱮ ᱠᱚᱭᱚᱜᱟ᱾ ᱵᱟᱯᱨᱮ ᱵᱟᱯᱨᱮ, ᱚᱱᱟᱜᱮ ᱤᱧ ᱫᱚ, ᱟᱨ ᱡᱟᱦᱟᱸᱭ ᱩᱱᱠᱤᱱᱟᱜ ᱵᱷᱤᱰᱤᱭᱳ ᱢᱟ ᱧᱮᱞ ᱠᱟᱜ, ᱯᱷᱟᱞᱛᱩ ᱦᱚᱲ ᱫᱚ ᱚᱱᱠᱟ ᱵᱷᱤᱰᱤᱭᱳ ᱠᱚ ᱡᱩᱛ ᱜᱮᱭᱟ᱾ ᱟᱨ ᱡᱟᱦᱟᱸᱭ ᱱᱩᱭᱟᱜ ᱵᱷᱤᱭᱩᱥ ᱮᱢ ᱧᱮᱞᱟ ᱵᱟᱝ, ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ᱾ ᱩᱱᱠᱩ ᱡᱟᱦᱟᱸᱭ ᱮᱱᱮᱡ ᱥᱮᱨᱮᱧ ᱱᱚᱨᱢᱟᱞ ᱵᱷᱤᱰᱤᱭᱳ, ᱯᱷᱟᱱᱤ ᱵᱷᱤᱰᱤᱭᱳ ᱠᱚ ᱡᱩᱛᱟ ᱵᱟᱝ, ᱩᱱᱠᱩᱣᱟᱜ ᱡᱟᱹᱱᱤᱡ ᱩᱱᱟᱹᱜ ᱵᱷᱤᱭᱩᱥ ᱵᱟᱝ ᱦᱤᱡᱩᱜᱼᱟ᱾ ᱱᱩᱠᱤᱱ ᱤᱪᱪᱷᱟᱫᱷᱟᱨᱤ ᱯᱟᱴᱷᱟ ᱯᱟᱴᱷᱤ ᱩᱱᱟᱹᱜ ᱵᱷᱤᱭᱩᱥ ᱦᱤᱡᱩᱜ ᱛᱟᱦᱮᱱᱟ᱾ বলেন কি? ᱦᱮᱸ, ᱮᱠᱫᱚᱢ ᱴᱷᱤᱠ ᱤᱧ ᱢᱮᱱ ᱮᱫᱟ᱾ ᱢᱟᱱᱮ, ᱱᱩᱠᱤᱱᱟᱜ ᱵᱷᱤᱭᱩᱥ ᱧᱮᱞ ᱛᱮ ᱢᱟᱱᱮ ᱤᱧᱤᱧ ᱵᱩᱡᱽ ᱠᱮᱫᱟ ᱡᱮ ᱱᱚᱣᱟ ᱯᱨᱤᱛᱷᱤᱵᱤ ᱨᱮ ᱪᱮᱫ ᱞᱮᱠᱟᱱ ᱚᱞᱚᱥ ᱦᱚᱲ ᱦᱮᱱᱟᱜ ᱟᱠᱟᱫ ᱠᱚᱣᱟ ᱢᱟᱱᱮ᱾ ᱢᱟᱱᱮ? ᱟᱨ ᱤᱱᱟᱹ ᱫᱚ ᱦᱩᱭᱩᱜ ᱠᱟᱱᱟ ᱡᱮ ᱩᱱᱠᱤᱱ ᱵᱚᱫᱟ ᱯᱟᱴᱷᱟ ᱯᱟᱹᱴᱷᱤᱭᱟᱜ ᱵᱷᱤᱰᱤᱭᱳ ᱠᱚ ᱧᱮᱞ ᱛᱟᱦᱮᱱᱟ, ᱪᱮᱫ ᱞᱟᱵᱷ ᱦᱮᱱᱟᱜ ᱚᱱᱟ ᱵᱷᱤᱰᱤᱭᱳ ᱨᱮ? ᱟᱨ ᱤᱧ ᱫᱚᱧ ᱢᱮᱱᱟ ᱵᱟᱝᱟ, ᱱᱩᱠᱤᱱᱟᱜ ᱵᱷᱤᱰᱤᱭᱳ ᱧᱮᱞ ᱠᱷᱚᱡ ᱫᱚ ᱦᱟᱱᱮ ᱯᱚᱨᱱᱦᱟᱵ ᱪᱟᱞᱟᱜ ᱢᱮ, ᱠᱨᱳᱢ ᱵᱨᱟᱣᱡᱟᱨ ᱪᱟᱞᱟᱜ ᱢᱮ, ᱟᱨ ᱚᱸᱰᱮ ᱯᱟᱝᱜᱩ ᱵᱷᱤᱰᱤᱭᱳ ᱧᱮᱞ ᱢᱮ, ᱵᱚᱦᱩᱛ ᱞᱟᱵᱷ ᱦᱮᱱᱟᱜᱼᱟ᱾ ᱟᱦᱟᱨᱮ, কি কন? ᱤᱧ ᱫᱚᱧ ᱢᱮᱱᱟ, ᱱᱩᱠᱤᱱᱟᱜ ᱵᱷᱤᱰᱤᱭᱳ, ᱯᱷᱟᱞᱛᱩ ᱵᱷᱤᱰᱤᱭᱳ ᱧᱮᱞ ᱵᱟᱹᱜᱤᱭᱟᱛᱮ ᱠᱨᱳᱢ ᱵᱨᱟᱣᱡᱟᱨ ᱪᱟᱞᱟᱣ ᱠᱟᱛᱮ, ᱦᱟᱱᱮ ᱪᱟᱞᱟᱣ ᱠᱟᱛᱮ ᱩᱱᱠᱩ ᱯᱟᱝᱜᱩ ᱵᱷᱤᱰᱤᱭᱳ ᱧᱮᱞ ᱠᱚᱣᱟ, ᱚᱱᱟᱜᱮ ᱵᱚᱦᱩᱛ ᱵᱚᱨᱚᱝ ᱵᱷᱟᱹᱜᱤ, ᱤᱧᱟᱹᱜ ᱞᱟᱵᱷ ᱦᱩᱭᱩᱜ ᱛᱤᱧᱟᱹ, ᱠᱷᱮᱪᱨᱟ ᱦᱚᱸᱧ ᱧᱟᱢᱟ ᱟᱨ ᱱᱟᱛᱮ ᱢᱚᱱ ᱦᱚᱸ ᱛᱷᱚᱲᱟ ᱠᱷᱩᱥᱩᱜ ᱛᱤᱧᱟᱹ᱾ তো যা তা বলছেন আপনি। ᱡᱟᱦᱟᱸ ᱛᱟ ᱫᱚ ᱵᱟᱝ, ᱱᱚᱝᱠᱟᱱᱟᱜ ᱰᱷᱮᱝᱱᱟ ᱵᱷᱤᱰᱤᱭᱳ ᱧᱮᱞ ᱞᱟᱹᱜᱤᱫ ᱜᱮ, ᱱᱩᱠᱩ ᱰᱷᱮᱝᱱᱤ ᱦᱚᱲᱟᱜ ᱵᱷᱤᱰᱤᱭᱳ ᱧᱮᱞ ᱞᱟᱹᱜᱤᱫ ᱜᱮ ᱤᱧ ᱫᱚ ᱤᱭᱟᱹᱧ ᱯᱮᱨᱮᱡ ᱟᱠᱟᱫᱟ, MB ᱯᱮᱨᱮᱡ ᱟᱠᱟᱫᱟ, ᱢᱟᱱᱮ ᱵᱷᱟᱹᱭ ᱪᱷᱟᱜᱩᱞᱤᱭᱟᱹ ᱠᱷᱚᱡ ᱦᱚᱸ ᱩᱫᱽᱫᱷᱤᱱ ᱱᱩᱠᱤᱱ ᱦᱚᱲ ᱫᱚ᱾ ᱦᱮᱸ, ᱪᱮᱫ ᱮᱢ ᱢᱮᱱᱟ, ᱢᱟᱱᱮ ᱢᱮᱱ ᱨᱮᱭᱟᱜ ᱤᱭᱟᱹ ᱵᱟᱹᱧ ᱧᱟᱢ ᱮᱫᱟ, ᱚᱱᱟ ᱞᱟᱹᱜᱤᱫ ᱟᱴᱠᱟ ᱟᱴᱠᱟ ᱛᱮ ᱨᱚᱲ ᱛᱩᱫᱩᱜ ᱠᱟᱱ ᱛᱤᱧᱟᱹ᱾ ᱵᱟᱯᱨᱮ ᱵᱟᱯᱨᱮ, ᱱᱚᱝᱠᱟᱱ ᱰᱷᱮᱝᱱᱟ ᱦᱚᱲ ᱫᱚ ᱵᱟᱹᱧ ᱧᱮᱞ ᱟᱠᱟᱫ ᱠᱚᱣᱟ ᱯᱨᱤᱛᱷᱤᱵᱤ ᱨᱮ᱾ কথাটা ঠিকই বলেছেন। ᱟᱨ ᱱᱚᱝᱠᱟ ᱢᱮᱱ ᱫᱚ ᱱᱚᱨᱢᱟᱞ ᱵᱷᱤᱰᱤᱭᱳ ᱜᱤᱧ ᱡᱩᱛ ᱛᱟᱦᱮᱱᱟ, ᱚᱱᱟ ᱨᱮᱦᱚᱸ ᱵᱷᱟᱞᱮ ᱵᱷᱤᱭᱩᱥ ᱦᱤᱡᱩᱜ ᱛᱟᱦᱮᱱᱟ᱾ किस कलर की चड्डी पहने हो? बट ये कैसे फालतू फालतू बातें कर रही हो? बता। ᱵᱟ, ᱵᱟ, ᱵᱟ᱾ ᱚᱱᱟ ᱡᱟᱸᱜᱤᱭᱟᱹ ᱯᱮᱱ ᱪᱮᱫ ᱮᱢ ᱦᱚᱨᱚᱜ ᱠᱟᱱᱟ, ᱚᱱᱟ ᱫᱚ ᱠᱷᱟᱨᱟᱯ ᱮᱢ ᱢᱮᱱ ᱮᱫᱟ᱾ ᱟᱨ ᱡᱚᱠᱷᱚᱱ ᱟᱢ ᱚᱱᱠᱟ ᱦᱚᱲ ᱦᱚᱭ ᱵᱚᱫᱟ ᱯᱟᱴᱷᱟ ᱞᱮᱠᱟ ᱵᱚ, ᱵᱚ, ᱵᱚ ᱚᱱᱠᱟᱜ ᱠᱟᱱᱟ, ᱛᱚᱠᱷᱚᱱ ᱫᱚ ᱦᱤᱨᱠᱷᱟᱹ ᱫᱚ ᱵᱟᱢ ᱟᱹᱭᱠᱟᱹᱣ ᱮᱫᱟ ᱵᱟᱝ? ᱛᱚᱠᱷᱚᱱ ᱫᱚ ᱚᱱᱟ ᱫᱚ ᱢᱚᱡᱽ ᱜᱮ ᱦᱩᱭᱩᱜ ᱠᱟᱱᱟ, ᱠᱷᱟᱨᱟᱯ ᱫᱚ ᱵᱟᱝ ᱦᱩᱭᱩᱜ ᱠᱟᱱᱟ᱾ ᱰᱷᱮᱝᱱᱟ ᱨᱮ ᱦᱚᱸ ᱢᱤᱫᱴᱮᱡ ᱞᱤᱢᱤᱴ ᱛᱟᱦᱮᱱᱟ ᱵᱟᱵᱟ, ᱡᱚᱛᱚ ᱥᱚᱵ᱾ এ ভগবান, কি জুলুম হ্যায়! তার জন্য আমি বলতাছি, নিজের কন্টেন্ট, নিজের সবকিছু আপলোড করেন, মাইনষের বস্তু জীবনেও ইউজ করবেন না। ᱳ, ᱛᱟᱦᱞᱮ ᱚᱱᱟ ᱞᱟᱹᱜᱤᱫ ᱟᱢ ᱫᱚ ᱱᱚᱝᱠᱟ ᱢᱮᱨᱚᱢ ᱯᱟᱴᱷᱟ ᱞᱮᱠᱟ ᱵᱷᱤᱰᱤᱭᱳᱢ ᱡᱩᱛ ᱛᱟᱦᱮᱱᱟ, ᱡᱟᱛᱮ ᱠᱚᱯᱤᱨᱟᱭᱤᱴ ᱵᱟᱝ ᱦᱮᱡᱼᱟ᱾ ᱳ ᱵᱟᱵᱟ, ᱚᱱᱟ ᱫᱚ ᱠᱚᱱᱴᱮᱱᱴ ᱫᱚ ᱵᱟᱝ ᱠᱟᱱᱟ, ᱟᱢ ᱡᱟᱦᱟᱸᱢ ᱵᱩᱡᱽ ᱫᱟ ᱵᱚᱫᱟ ᱯᱟᱴᱷᱟ ᱞᱮᱠᱟᱢ ᱵᱮ ᱵᱮ ᱠᱟᱱᱟ ᱵᱟᱝ, ᱚᱱᱟ ᱵᱚᱫᱟ ᱤᱭᱟᱹ ᱫᱚ ᱠᱚᱱᱴᱮᱱᱴ ᱫᱚ ᱵᱟᱝ ᱠᱚ ᱢᱮᱛᱟᱜᱼᱟ, ᱚᱱᱟ ᱫᱚ ᱵᱟᱞ ᱠᱚ ᱢᱮᱛᱟᱜᱼᱟ, ᱵᱟᱞ᱾ ᱴᱷᱤᱠ ᱵᱚᱞᱮᱪᱷᱤᱥ᱾ ᱚᱱᱟ ᱫᱚ ᱥᱮᱨᱮᱧ ᱦᱚᱲᱟᱜ ᱥᱮᱨᱮᱧ ᱠᱚ ᱵᱷᱤᱰᱤᱭᱳ ᱨᱮ ᱠᱚ ᱤᱭᱟᱹᱭᱮᱫᱟ, ᱚᱱᱟᱛᱮ ᱠᱚᱯᱤᱨᱟᱭᱤᱴ ᱦᱤᱡᱩᱜ ᱠᱟᱱᱟ᱾ ᱟᱨ ᱱᱟᱛᱮ ᱡᱩᱫᱤ ᱩᱱᱤ ᱵᱚᱫᱟ ᱯᱟᱴᱷᱟ ᱡᱟᱦᱟᱸᱭ ᱤᱭᱟᱹ ᱠᱚᱯᱤᱭᱮᱫ ᱛᱮ ᱵᱚᱫᱟ ᱯᱟᱴᱷᱟ ᱵᱚ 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 ᱠᱟᱱᱟ, ᱩᱱᱤ ᱯᱟᱴᱷᱟ ᱡᱩᱫᱤ ᱟᱢ ᱠᱚᱯᱤᱨᱟᱭᱤᱴ ᱮᱢᱟᱢ ᱠᱷᱟᱱ ᱛᱚᱠᱷᱚᱱ ᱪᱮᱫ ᱦᱩᱭᱩᱜᱼᱟ? ᱢᱟᱱᱮ ᱩᱱᱠᱩ ᱫᱚ ᱤᱭᱟᱹ ᱡᱚᱱᱢᱚ ᱠᱟᱱ ᱛᱮᱠᱚ, ᱦᱚᱲ ᱡᱚᱱᱢᱚ ᱵᱟᱝ ᱠᱟᱱ ᱛᱮᱠᱚ, ᱡᱟᱱᱣᱟᱨ ᱡᱚᱱᱢᱚ ᱠᱟᱱ ᱛᱮᱠᱚ, ᱩᱱᱠᱩᱣᱟᱜ ᱫᱚ ᱵᱩᱫᱽᱫᱷᱤ ᱠᱚᱢ ᱜᱮᱛᱮ ᱟᱫᱚ ᱩᱱᱠᱩᱣᱟᱜ ᱜᱮ ᱠᱚᱯᱤᱭ ᱛᱟᱠᱚ ᱢᱮ᱾ ᱱᱚᱛᱮ ᱢᱟᱹᱱᱢᱤᱭᱟᱜ ᱫᱚ ᱵᱟᱝ ᱠᱚᱯᱤ ᱫᱟᱲᱮᱭᱟᱜ ᱠᱟᱱᱟ, ᱠᱚᱯᱤᱨᱟᱭᱤᱴ ᱦᱤᱡᱩᱜ ᱠᱟᱱ᱾ ᱟᱫᱚ ᱫᱮᱱ ᱩᱱᱠᱩ ᱯᱚᱥᱩ ᱯᱟᱠᱷᱤᱭᱟᱜ ᱜᱮ ᱤᱭᱟᱹ ᱛᱟᱠᱚ ᱢᱮ, ᱠᱚᱯᱤ ᱛᱟᱠᱚ ᱢᱮ, ᱵᱟᱝ᱾ ᱵᱩᱫᱽᱫᱷᱤ ᱦᱮᱱᱟᱜ ᱛᱟᱢᱟ᱾ ᱟᱢ ᱪᱮᱫ ᱮᱢ ᱵᱩᱫᱽᱫᱷᱤ ᱮᱢᱟᱞᱤᱧ, ᱤᱧ ᱟᱢ ᱵᱩᱫᱽᱫᱷᱤᱧ ᱮᱢᱟᱢ ᱠᱟᱱᱟ᱾ ᱦᱚᱲᱟᱜ ᱥᱮᱨᱮᱧ ᱠᱚ ᱤᱭᱟᱹ ᱠᱟᱛᱮ ᱠᱚᱯᱤ ᱠᱟᱛᱮ ᱫᱚ ᱤᱭᱟᱹ ᱫᱚ ᱵᱟᱝ ᱜᱟᱱᱚᱜᱼᱟ᱾ ᱟᱢᱟᱜ ᱱᱤᱡᱮᱨ ᱦᱚᱸ ᱠᱚᱱᱴᱮᱱᱴ ᱵᱮᱱᱟᱣ ᱦᱚᱪᱚ ᱩᱪᱤᱛ᱾ ᱚᱱᱠᱟ ᱵᱚᱫᱟ ᱯᱟᱴᱷᱟ ᱠᱚ ᱵᱟ ᱵᱟ ᱵᱚ, ᱚᱱᱟ ᱠᱷᱚᱡ ᱫᱚ ᱟᱨᱚ ᱵᱷᱟᱞᱮ ᱵᱷᱟᱞᱮ ᱠᱚᱱᱴᱮᱱᱴ ᱡᱩᱛᱩᱜ ᱛᱟᱦᱮᱱᱟ᱾ ᱟᱢ ᱫᱚ ᱚᱱᱟᱢ ᱵᱟᱲᱟᱭᱟ? ᱠᱷᱟᱹᱞᱤ ᱢᱟᱱᱮ ᱠᱚᱯᱤᱨᱟᱭᱤᱴ ᱦᱤᱡᱩᱜ ᱠᱟᱱ ᱠᱷᱟᱡ ᱫᱮ ᱱᱤᱛᱚᱜ ᱫᱚ ᱦᱟᱱᱮ ᱯᱚᱥᱩ ᱯᱟᱠᱷᱤᱭᱟᱜ, ᱡᱟᱱᱣᱟᱨ ᱠᱚᱣᱟᱜ ᱵᱟ ᱵᱟ ᱵᱚᱫᱟ ᱯᱟᱴᱷᱟᱣᱟᱜ ᱤᱭᱟᱹᱭ ᱢᱮ, ᱥᱮᱛᱟᱣᱟᱜ ᱱᱟᱛᱮ ᱤᱭᱟᱹᱭ ᱢᱮ, ᱠᱚᱯᱤᱭ ᱢᱮ᱾ ᱟᱢ ᱫᱚ ᱯᱚᱨ ᱛᱟᱦᱞᱮᱢ ᱡᱩᱛ ᱠᱮᱫᱟ᱾ ᱟᱢᱟᱜ ᱱᱤᱡᱮᱨ ᱠᱚᱱᱴᱮᱱᱴ, ᱱᱤᱡᱮᱨ ᱠᱚᱱᱴᱮᱱᱴ, ᱚᱱᱟ ᱫᱚ ᱵᱟᱞ ᱠᱚᱱᱴᱮᱱᱴ᱾ ᱟᱢ ᱫᱚ ᱚᱠᱟ ᱴᱷᱮᱡ ᱮᱢ ᱤᱭᱟᱹᱣ ᱠᱟᱫᱟ? ᱚᱱᱟ ᱵᱚᱫᱟ ᱯᱟᱴᱷᱟ ᱴᱷᱮᱡ ᱠᱷᱚᱱ ᱪᱮᱫ ᱟᱠᱟᱫᱟ? ᱵᱚᱫᱟ ᱯᱟᱴᱷᱟ ᱜᱮ ᱛᱚ ᱠᱚ ᱚᱱᱠᱟᱜ ᱛᱟᱦᱮᱱᱟ, ᱵᱮ ᱵᱮ ᱟᱠᱚ ᱛᱚᱵᱮ ᱟᱢᱮᱢ ᱪᱮᱫ ᱟᱠᱟᱫᱟ ᱩᱱᱠᱩ ᱧᱮᱞ ᱛᱮ᱾ ᱛᱚ ᱚᱱᱟ ᱫᱚ ᱠᱚᱯᱤ ᱠᱚ ᱢᱮᱛᱟᱜᱼᱟ᱾ ᱟᱢ ᱫᱚ ᱚᱠᱟ ᱴᱷᱮᱡ ᱮᱢ ᱤᱭᱟᱹᱣ ᱠᱟᱫᱟ, ᱪᱮᱫ ᱟᱠᱟᱫᱟ? ᱡᱚᱛᱚ ᱥᱚᱢᱚᱭ ᱫᱚ ᱟᱢᱟᱜ ᱠᱚᱱᱴᱮᱱᱴ, ᱟᱢᱟᱜ ᱠᱚᱱᱴᱮᱱᱴ᱾ ᱦᱚᱲᱟᱜ ᱚᱱᱟ ᱡᱟᱱᱣᱟᱨᱟᱜ ᱠᱚᱱᱴᱮᱱᱴ ᱠᱚᱯᱤ ᱠᱟᱛᱮ ᱢᱮᱛᱟᱜᱼᱟ ᱟᱢᱟᱜ ᱠᱚᱱᱴᱮᱱᱴ᱾ ᱢᱟ, ᱜᱷᱟᱹᱥᱤᱭᱟᱜ ᱢᱮᱭᱟᱭ ᱛᱚ, ᱢᱚᱪᱟ ᱯᱮᱨᱮᱡ᱾ ᱢᱟ, ᱟᱵᱟᱨ ᱟᱨᱚ ᱪᱮᱫ ᱰᱤᱠᱮ ᱥᱩᱨ ᱨᱮ ᱵᱮ, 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 ᱵᱚᱫᱟ ᱯᱟᱴᱷᱟ ᱞᱮᱠᱟ᱾ ᱦᱚᱲ ᱠᱟᱱᱟᱢ, ᱦᱚᱲ ᱞᱮᱠᱟ ᱛᱟᱦᱮᱱ ᱢᱮ᱾ ᱥᱮ ᱫᱚ ᱵᱚᱫᱟ ᱯᱟᱴᱷᱟ ᱞᱮᱠᱟᱢ ᱵᱮ, ᱵᱮ ᱠᱷᱟᱡ ᱫᱚ ᱠᱩᱲᱤ ᱦᱚᱲ ᱫᱚᱠᱚ ᱜᱷᱟᱹᱥᱤᱭᱟᱢ ᱜᱮᱭᱟ ᱛᱚ᱾ ᱩᱱᱤᱭᱟᱜ ᱰᱤᱠᱮ ᱯᱮᱨᱮᱡ ᱨᱮᱢ ᱵᱮ, ᱵᱮ ᱠᱟᱱᱟ, ᱜᱷᱟᱹᱥᱤᱭᱟᱜ ᱢᱮᱭᱟᱭ ᱛᱚ᱾ ᱢᱟ, ᱮᱵᱟᱨᱮ ᱪᱮᱫ ᱞᱮᱠᱟ ᱥᱮᱱᱴ ᱛᱟᱭ, ᱚᱱᱟ ᱡᱤ ᱛᱟᱭ ᱢᱮ, ᱵᱟᱠᱷᱟᱡ ᱡᱚᱢ ᱛᱟᱭ ᱢᱮ, ᱮᱵᱟᱨᱮ ᱤᱡ ᱦᱚᱸ ᱡᱚᱢ ᱛᱟᱭ ᱢᱮ᱾ ᱡᱚᱛᱚ ᱥᱚᱵ ᱰᱷᱮᱝᱱᱟ ᱠᱚᱨᱮ ᱢᱤᱫᱴᱮᱱ ᱞᱤᱢᱤᱴ ᱛᱟᱦᱮᱱᱟ᱾ ᱩᱱᱤ ᱠᱩᱲᱤ ᱵᱟᱭ ᱥᱟᱦᱟᱣ ᱫᱟᱲᱮᱭᱟᱜᱼᱟ, ᱚᱱᱟ ᱞᱟᱹᱜᱤᱫ ᱢᱚᱪᱟ ᱨᱮᱜᱮ ᱜᱷᱟᱹᱥᱤᱭᱟᱜ ᱢᱮ᱾ ᱴᱷᱤᱠ ᱜᱮᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱦᱮᱡ ᱮᱱᱟ ᱱᱚᱝᱠᱟ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾